ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱱᱤᱛᱚᱝ ᱛᱤᱠᱤᱱ ᱟᱠᱟᱱᱟ, ᱛᱤᱠᱤᱱ ᱡᱚᱦᱟᱨ᱾ ᱚᱱᱠᱟ ᱞᱮ ᱫᱩᱲᱩᱵ ᱵᱟᱲᱟ ᱟᱠᱟᱱᱟ᱾ ᱚᱱᱠᱟ ᱩᱱᱠᱤᱱ ᱤᱱᱟᱹᱜ ᱫᱤᱱ ᱠᱷᱚᱡ ᱵᱟᱹᱧ ᱞᱟᱹᱭ ᱟᱯᱮ ᱠᱟᱱ ᱛᱟᱦᱮᱱᱟ ᱢᱚᱡᱽ ᱛᱮ᱾ ᱤᱧ ᱨᱮᱱ ᱵᱟᱨᱭᱟ ᱜᱤᱫᱽᱨᱟᱹ ᱠᱤᱱ ᱦᱩᱭ ᱠᱟᱱᱟ᱾ ᱡᱟᱣᱟ ᱜᱤᱫᱽᱨᱟᱹ ᱢᱮᱱᱟᱜ ᱠᱤᱱ ᱛᱤᱧᱟᱹ ᱵᱟᱨᱭᱟ᱾ ᱡᱩᱲᱣᱟ ᱵᱟᱪᱪᱟ ᱠᱟᱱ ᱛᱤᱧᱟᱹ ᱠᱤᱱ ᱱᱩᱠᱤᱱ᱾ ᱩᱱᱠᱤᱱ ᱧᱮᱞ ᱫᱟᱲᱮᱭᱟᱠᱤᱱ ᱠᱟᱱᱟ ᱯᱮ᱾ ᱜᱤᱛᱤᱡ ᱟᱠᱟᱱ᱾ ᱟᱞᱚᱢ ᱪᱚᱜ ᱠᱤᱱᱟ ᱵᱮᱴᱟ, ᱟᱞᱚᱢ ᱪᱚᱜ ᱠᱤᱱᱟ᱾ ᱨᱟᱜ ᱞᱮᱠᱷᱟᱡ ᱠᱤᱱ ᱚᱠᱚᱭ ᱦᱚᱸ ᱜᱚᱲᱚᱧᱟ᱾ ᱚᱱᱟᱛᱤᱧ ᱢᱮᱛᱟᱯᱮ ᱠᱟᱱᱟ, ᱥᱟᱯᱳᱨᱴ ᱮᱢᱟᱞᱤᱧ ᱯᱮ᱾ ᱵᱟᱨᱭᱟ ᱜᱤᱫᱽᱨᱟᱹ, ᱚᱱᱟ ᱤᱭᱟᱹᱛᱮ ᱵᱮᱴᱟᱭ ᱵᱟᱭ ᱠᱟᱹᱢᱤ ᱫᱟᱲᱮᱭᱟᱜ ᱠᱟᱱᱟ᱾ ᱛᱮᱦᱮᱧ ᱫᱚ ᱚᱠᱟ ᱦᱤᱞᱳᱜ ᱚᱠᱟ ᱦᱤᱞᱳᱜ ᱮ ᱪᱟᱞᱟᱜ ᱠᱟᱱᱟ ᱠᱟᱹᱢᱤ, ᱟᱞᱮ ᱨᱮᱱ ᱟᱭ ᱞᱟᱹᱴᱩ ᱵᱟᱭ ᱛᱟᱦᱮᱱ ᱠᱟᱱ ᱠᱷᱟᱡ, ᱟᱨ ᱵᱟᱝᱠᱷᱟᱡ ᱵᱟᱭ ᱪᱟᱞᱟᱜ ᱠᱟᱱᱟ ᱠᱟᱹᱢᱤ᱾ ᱵᱟᱨᱭᱟ ᱜᱤᱫᱽᱨᱟᱹ ᱵᱟᱹᱧ ᱥᱟᱵ ᱫᱟᱲᱮᱭᱟᱠᱤᱱᱟ ᱵᱟᱝ᱾ ᱟᱨ ᱵᱟᱹᱵᱩ ᱫᱚ ᱰᱷᱮᱨ ᱫᱚ ᱢᱟᱹᱭ ᱜᱮᱭ ᱠᱩᱥᱤᱣᱟᱭᱟ, ᱵᱟᱹᱵᱩ ᱫᱚ ᱵᱟᱭ ᱠᱩᱥᱤᱣᱟᱭᱟ᱾ ᱢᱤᱫᱴᱮᱱ ᱵᱟᱹᱵᱩ ᱠᱟᱱᱟᱭ, ᱢᱤᱫᱴᱮᱱ ᱢᱟᱹᱭ ᱠᱟᱱ ᱛᱤᱧᱟᱹ ᱠᱤᱱ᱾ ᱧᱮᱞ ᱫᱟᱲᱮᱭᱟᱠᱤᱱ ᱠᱟᱱᱟ ᱯᱮ ᱩᱱᱠᱤᱱ, ᱚᱸᱰᱮᱧ ᱫᱩᱲᱩᱵ ᱵᱟᱲᱟ ᱠᱟᱱᱟᱞᱮ᱾ ᱱᱩᱭ ᱫᱚ ᱞᱟᱹᱴᱩᱭᱤᱡ ᱠᱟᱱ ᱛᱤᱧᱟᱹ᱾ ᱩᱱᱠᱤᱱ, ᱱᱩᱭ ᱵᱟ ᱛᱟᱹᱱᱤ, ᱩᱱᱠᱤᱱ ᱵᱟᱨᱭᱟ ᱡᱟᱣᱟ ᱜᱤᱫᱽᱨᱟᱹ ᱠᱟᱱ ᱛᱤᱧᱟᱹ ᱠᱤᱱ᱾ ᱢᱤᱫᱴᱮᱱ ᱢᱟᱹᱭ, ᱢᱤᱫᱴᱮᱱ ᱵᱟᱹᱵᱩ᱾ ᱵᱟᱹᱵᱩ ᱦᱚᱸᱭ ᱢᱮᱱᱫᱟ ᱢᱟᱹᱭ ᱛᱟᱞᱮ᱾ ᱥᱚᱱᱟ ᱠᱟᱱᱟ ᱠᱤᱱ ᱛᱚ ᱵᱮᱴᱟ᱾ ᱦᱮᱸ᱾ ᱚᱱᱟᱛᱮ ᱟᱯᱮ ᱴᱷᱮᱱ ᱠᱷᱚᱱ ᱜᱚᱲᱚ ᱞᱤᱧ ᱠᱷᱚᱡᱚᱜ ᱠᱟᱱᱟ, ᱥᱟᱯᱳᱨᱴ ᱟᱹᱞᱤᱧ ᱯᱮ, ᱞᱟᱭᱤᱠ ᱛᱟᱹᱞᱤᱧ ᱯᱮ ᱵᱷᱤᱰᱤᱭᱳ, ᱡᱟᱫᱟ ᱥᱮ ᱡᱟᱫᱟ ᱥᱮᱭᱟᱨ ᱛᱟᱹᱞᱤᱧ ᱯᱮ᱾ ᱟᱯᱮ ᱴᱷᱮᱱ ᱠᱷᱚᱱ ᱜᱚᱲᱚ ᱞᱤᱧ ᱠᱷᱚᱡᱚᱜ ᱠᱟᱱᱟ ᱫᱤᱱᱟᱹᱢ ᱦᱤᱞᱳᱜ᱾ ᱵᱷᱤᱰᱤᱭᱳ ᱚᱱᱟ ᱤᱭᱟᱹᱛᱮ ᱵᱷᱤᱰᱤᱭᱳ ᱦᱚᱸ ᱵᱟᱞᱮ ᱵᱮᱱᱟᱣ ᱫᱟᱲᱮᱭᱟᱜ ᱠᱟᱱᱟ᱾ ᱚᱱᱠᱟ ᱵᱟᱨᱭᱟ ᱵᱟᱨᱭᱟ ᱜᱤᱫᱽᱨᱟᱹ ᱵᱟᱱᱟ ᱦᱚᱲ ᱵᱤᱥᱛᱟᱨ ᱵᱤᱥᱛᱟᱨ ᱞᱤᱧ ᱛᱟᱦᱮᱱᱟ᱾ ᱦᱟᱹᱱᱤ ᱢᱤᱫ ᱦᱚᱲ ᱜᱤᱫᱽᱨᱟᱹᱭ ᱥᱟᱵᱮᱭᱟ, ᱦᱟᱹᱱᱤᱭ ᱥᱟᱵᱮᱭᱟ ᱢᱤᱫᱴᱮᱡ, ᱩᱱᱤ ᱢᱤᱫᱴᱮᱡ, ᱵᱟᱱᱟ ᱦᱚᱲ ᱢᱤᱫᱴᱮᱡ ᱠᱟᱛᱮ᱾ ᱟᱡ ᱞᱟᱹᱴᱩ ᱵᱟ ᱩᱱᱤ ᱦᱚᱸ ᱠᱟᱹᱢᱤᱭᱟ ᱪᱮᱫ ᱠᱚᱪᱚᱝ᱾ ᱚᱠᱟ ᱦᱤᱞᱳᱜ ᱫᱚ ᱩᱱᱤ ᱴᱷᱮᱡ, ᱩᱱᱤ ᱥᱟᱵ ᱠᱟᱹᱠᱤᱱᱟ, ᱠᱟᱹᱢᱤ ᱪᱟᱞᱟᱜᱼᱟ ᱵᱮᱴᱟ ᱟᱡ ᱵᱟᱵᱟ᱾ ᱚᱱᱟ ᱤᱭᱟᱹᱛᱮ ᱵᱷᱤᱰᱤᱭᱳ ᱠᱚ ᱵᱟᱞᱮ ᱵᱮᱱᱟᱣ ᱫᱟᱲᱮᱭᱟᱜ ᱠᱟᱱᱟ᱾ ᱡᱟᱫᱟ ᱥᱮ ᱡᱟᱫᱟ ᱥᱮᱭᱟᱨ ᱛᱟᱞᱮ ᱯᱮ ᱵᱷᱤᱰᱤᱭᱳ᱾ ᱩᱱᱠᱤᱱ ᱡᱟᱹᱯᱤᱫ ᱠᱟᱫᱟᱭ ᱵᱟᱹᱵᱩ ᱫᱚ᱾ ᱟᱨ ᱵᱤᱴᱤ ᱫᱚᱭ ᱜᱟᱛᱮᱜᱼᱟᱭ ᱰᱷᱮᱨ ᱧᱚᱜ, ᱵᱤᱴᱤ ᱫᱚ ᱵᱟᱭ ᱨᱟᱜ ᱵᱟᱲᱟᱭᱟ᱾ ᱵᱟᱹᱵᱩ ᱫᱚᱭ ᱨᱟᱜᱽ ᱜᱮᱭᱟ᱾ ᱵᱟᱹᱵᱩ ᱫᱚᱭ